ᱢᱮᱱᱠᱷᱟᱱ ᱩᱱᱠᱩᱣᱟᱜ ᱵᱩᱡᱷᱟᱹᱣ ᱫᱚ ᱪᱮᱛᱟᱱ ᱧᱚᱜ᱾ ᱱᱚᱜᱼᱚᱭ ᱡᱮ ᱦᱟᱴ ᱯᱟᱛᱟ, ᱯᱷᱩᱴᱵᱚᱞ ᱴᱟᱺᱰᱤ ᱮᱢᱟᱱ ᱛᱮᱢᱟᱱ ᱨᱮ ᱦᱟᱺᱰᱤ ᱟᱹᱠᱷᱨᱤᱧᱚᱜ ᱠᱟᱱ, ᱩᱱᱠᱩ ᱫᱚᱠᱚ ᱵᱩᱡᱷᱟᱹᱣᱮᱫᱼᱟ ᱚᱱᱟ ᱛᱮᱜᱮ᱾ ᱢᱮᱱᱠᱷᱟᱱ ᱚᱱᱟ ᱨᱮᱭᱟᱜ ᱡᱟᱹᱲ ᱫᱚ ᱟᱥᱞᱤ ᱦᱟᱸᱰᱮ ᱢᱮᱱᱟᱜᱼᱟ᱾ ᱵᱤᱪᱟᱹᱨ ᱵᱤᱪᱟᱹᱨ ᱛᱮᱠᱚ ᱥᱮᱴᱮᱨᱚᱜ ᱜᱮᱭᱟ ᱱᱟᱦᱟᱜ᱾ ᱟᱫᱚ ᱚᱱᱟ ᱠᱟᱨᱚᱱ ᱛᱮ ᱟᱵᱚ ᱫᱤᱥᱚᱢ ᱯᱟᱨᱜᱟᱱᱟ ᱜᱚᱢᱠᱮ ᱥᱮᱫ ᱠᱷᱚᱱ ᱥᱩᱨᱮᱥ ᱢᱩᱨᱢᱩ ᱤᱫᱤ ᱠᱟᱛᱮ ᱢᱤᱫ ᱵᱟᱨ ᱠᱟᱛᱷᱟ ᱫᱚ ᱨᱚᱲ ᱞᱮᱱ ᱜᱮᱭᱟ᱾ ᱢᱮᱱᱠᱷᱟᱱ ᱡᱟᱢᱛᱟᱲᱟ ᱡᱮᱞᱟ ᱥᱮᱫ ᱠᱷᱚᱱ ᱱᱚᱣᱟ ᱨᱮᱭᱟᱜ ᱰᱤᱴᱮᱞᱥ ᱨᱤᱯᱳᱨᱴ ᱟᱵᱚ ᱮᱢᱚᱜ ᱫᱚ ᱟᱹᱰᱤ ᱞᱟᱹᱠᱛᱤ ᱛᱟᱦᱮᱸ ᱠᱟᱱᱟ᱾ ᱟᱫᱚ ᱱᱤᱛ ᱦᱚᱸ ᱥᱚᱢᱚᱭ ᱢᱮᱱᱟᱜᱼᱟ, ᱩᱱᱤ ᱥᱟᱞᱟᱜ ᱟᱵᱚ ᱢᱮᱱᱟᱜ ᱵᱚᱱᱟ ᱟᱨ ᱛᱟᱦᱮᱱ ᱫᱚᱨᱠᱟᱨ᱾ ᱠᱟᱨᱚᱱ ᱡᱟᱦᱟᱸᱭ ᱥᱚᱢᱟᱡᱽ ᱞᱟᱹᱜᱤᱫ ᱵᱮᱥᱮ ᱠᱟᱹᱢᱤᱭᱮᱫ ᱠᱟᱱᱟ, ᱩᱱᱤ ᱥᱟᱞᱟᱜ ᱚᱠᱚᱭ ᱦᱚᱸ ᱵᱟᱹᱱᱩᱭ ᱠᱷᱟᱱ, ᱥᱮᱸᱜᱮᱞ ᱩᱱᱤ ᱥᱟᱞᱟᱜ ᱢᱮᱱᱟᱭᱟ᱾ ᱱᱚᱣᱟ ᱜᱮ ᱠᱟᱱᱟ ᱟᱵᱚᱣᱟᱜ ᱢᱩᱞ ᱠᱟᱹᱢᱤ ᱦᱚᱨᱟ᱾ ᱫᱚᱥᱟᱨ ᱠᱟᱛᱷᱟ, ᱟᱪᱪᱷᱟ, ᱟᱵᱚ ᱛᱟᱞᱟᱨᱮ ᱱᱤᱛᱚᱜ ᱯᱨᱮᱢᱥᱤᱞᱟ ᱢᱩᱨᱢᱩ ᱢᱮᱰᱟᱢ ᱟᱵᱚ ᱛᱟᱞᱟᱨᱮ ᱛᱤ ᱛᱩᱞ ᱟᱠᱟᱫᱼᱟ᱾ ᱟᱫᱚ ᱢᱮᱰᱟᱢ ᱤᱧ ᱱᱮᱦᱚᱨᱟᱭ ᱠᱟᱱᱟ ᱡᱟᱛᱮ ᱟᱭᱟᱜ ᱠᱟᱛᱷᱟ ᱢᱟᱭ ᱫᱚᱦᱚ ᱞᱟᱦᱟᱭ ᱢᱮ, ᱟᱨ ᱤᱱᱟᱹ ᱛᱟᱭᱱᱚᱢ ᱱᱟᱦᱟᱜ ᱤᱧ ᱥᱟᱨᱮᱡ᱾ ᱦᱳᱭ ᱢᱮᱰᱟᱢ᱾ ᱯᱨᱮᱢᱥᱤᱞᱟ ᱢᱩᱨᱢᱩ ᱢᱮᱰᱟᱢ, ᱟᱵᱮᱱ ᱛᱤ ᱵᱮᱱ ᱛᱩᱞ ᱟᱠᱟᱫᱼᱟ, ᱟᱫᱚ ᱢᱟ ᱟᱵᱮᱱᱟᱜ ᱠᱟᱛᱷᱟ ᱫᱚᱦᱚᱭ ᱵᱮᱱ᱾ ᱯᱟᱹᱨᱥᱤ ᱡᱤᱛᱠᱟᱹᱨᱤᱡ ᱡᱤᱣᱤᱫ ᱵᱚᱸᱜᱟ ᱥᱟᱞᱠᱷᱟᱱ ᱢᱩᱨᱢᱩ, ᱤᱧ ᱥᱮᱫ ᱠᱷᱚᱱ ᱥᱮᱸᱜᱮᱞ ᱡᱚᱦᱟᱨ᱾ ᱟᱨ ᱡᱟᱦᱟᱸ ᱟᱵᱚ ᱥᱮᱸᱜᱮᱞ ᱨᱤᱱ ᱱᱮᱛᱟ ᱠᱟᱨᱡᱚᱠᱚᱨᱛᱟ ᱠᱚ, ᱟᱨ ᱨᱤᱯᱳᱨᱴ ᱞᱮᱠᱟᱛᱮ ᱱᱚᱣᱟ ᱜᱮᱞᱤᱧ ᱞᱟᱹᱭᱟ, ᱟᱹᱞᱤᱧ ᱫᱚ ᱥᱮᱸᱜᱮᱞ ᱢᱚᱦᱤᱞᱟ ᱢᱳᱨᱪᱟ ᱠᱚᱞᱦᱟᱱ ᱡᱳᱱ ᱨᱤᱱ ᱚᱫᱷᱭᱚᱠᱥ᱾ ᱟᱨ ᱡᱟᱦᱟᱸ 25 ᱯᱷᱮᱵᱽᱨᱩᱣᱟᱨᱤ 2026, ᱡᱟᱦᱟᱸ ᱵᱤᱦᱟᱨ ᱨᱮ ᱱᱚᱣᱟ ᱥᱮᱸᱜᱮᱞ ᱟᱵᱚ ᱵᱮᱨᱮᱞ ᱫᱟᱜ ᱛᱮ ᱵᱟᱯᱞᱟ ᱠᱟᱨᱡᱚᱠᱨᱚᱢ ᱦᱩᱭᱮᱱᱟ᱾ ᱟᱫᱚ ᱡᱟᱦᱟᱸ ᱥᱩᱥᱢᱟ ᱪᱚᱬᱮ ᱯᱚᱨᱤᱵᱟᱨ ᱨᱮ ᱟᱡ ᱠᱩᱲᱤ ᱜᱤᱫᱽᱨᱟᱹ ᱵᱟᱯᱞᱟ ᱠᱮᱫᱮᱭᱟ, ᱟᱫᱚ ᱚᱸᱰᱮ ᱤᱧ ᱦᱚᱸᱧ ᱥᱮᱴᱮᱨ ᱞᱮᱱ ᱛᱟᱦᱮᱱᱟ 25 ᱛᱟᱹᱨᱤᱠᱷ᱾ ᱟᱨ ᱡᱟᱦᱟᱸ ᱟᱵᱚᱣᱟᱜ ᱡᱩᱢ ᱨᱮᱦᱚᱸᱭ ᱞᱟᱹᱭᱟᱫ ᱵᱚ ᱛᱟᱦᱮᱸᱫ, ᱟᱨ ᱡᱟᱦᱟᱸ ᱟᱵᱚᱣᱟᱜ ᱥᱟᱨᱱᱟ ᱫᱷᱚᱨᱚᱢ ᱞᱚᱜᱚ, ᱟᱨ ᱱᱚᱣᱟ ᱦᱚᱸ ᱡᱟᱦᱟᱸ ᱵᱟᱯᱞᱟ ᱨᱮᱭᱟᱜ ᱠᱟᱨᱰ ᱱᱮᱣᱛᱟ ᱜᱤᱨᱟᱹ ᱞᱮᱠᱟᱛᱮ ᱟᱲᱟᱜ ᱞᱮᱫ ᱛᱟᱦᱮᱱᱚᱜ, ᱟᱵᱚ ᱮᱢᱟᱫ ᱵᱚ ᱛᱟᱦᱮᱸᱫ ᱜᱮ᱾ ᱟᱨ ᱡᱟᱦᱟᱸ ᱤᱱᱟᱹ ᱦᱤᱞᱳᱜ ᱢᱟᱲᱟᱝ ᱛᱮᱫᱚ ᱞᱟᱹᱭᱮᱫ ᱛᱟᱦᱮᱸᱫ ᱥᱮ ᱡᱟᱦᱟᱱᱟᱜ ᱠᱚ ᱵᱮᱨᱮᱞ ᱫᱟᱜ ᱛᱮ ᱵᱟᱯᱞᱟ, ᱱᱚᱣᱟ ᱟᱹᱛᱩ ᱨᱮᱫᱚ ᱵᱟᱫᱷᱟ ᱠᱚ ᱰᱟᱞᱟᱣᱟ ᱪᱮ ᱦᱟᱺᱰᱤ ᱛᱮ ᱵᱟᱭ ᱵᱟᱯᱞᱟᱜ ᱠᱟᱱᱟᱭ ᱢᱮᱱ ᱠᱟᱛᱮᱫ ᱵᱟᱫᱷᱟ ᱠᱚ ᱥᱨᱤᱥᱴᱤᱭᱟ ᱢᱮᱱ ᱞᱮᱠᱟ ᱟᱡ ᱫᱚ ᱞᱟᱹᱭ ᱞᱮᱫ ᱜᱮ ᱛᱟᱦᱮᱱᱚᱜ, ᱟᱨ ᱩᱱᱠᱩ ᱦᱚᱲ ᱵᱟᱠᱚ ᱥᱩᱨ ᱞᱮᱱᱟ ᱤᱱᱟᱹ ᱦᱤᱞᱳᱜ᱾ ᱢᱟᱱᱮ ᱟᱵᱚᱣᱟᱜ ᱥᱮᱸᱜᱮᱞ ᱥᱮᱫ ᱛᱮ ᱟᱵᱚᱨᱤᱡ ᱴᱤᱢ ᱜᱮ ᱡᱟᱦᱟᱸ ᱵᱟᱝᱜᱟᱞ ᱠᱷᱚᱱ ᱠᱚ ᱪᱟᱞᱟᱣ ᱞᱮᱱᱟ, ᱢᱳᱦᱚᱱ, ᱡᱷᱟᱲᱠᱷᱚᱸᱰ ᱥᱮᱱ ᱠᱷᱚᱱ ᱤᱧ, ᱥᱩᱢᱤᱛᱨᱟ, ᱥᱨᱤᱢᱚᱛᱤ ᱦᱮᱢᱵᱨᱚᱢ ᱟᱨ ᱢᱚᱧᱡᱩ ᱢᱩᱨᱢᱩ ᱟᱨ ᱫᱮᱣᱜᱷᱚᱨ ᱠᱷᱚᱱ ᱟᱨ ᱢᱤᱫ ᱦᱚᱲᱮ ᱪᱟᱞᱟᱣ ᱞᱮᱱ ᱛᱟᱦᱮᱸᱫ, ᱟᱨ ᱡᱟᱢᱛᱟᱲᱟ ᱠᱷᱚᱱ ᱠᱚ ᱪᱟᱞᱟᱣ ᱞᱮᱱᱟ᱾ ᱵᱤᱦᱟᱨᱤᱡ ᱠᱚ ᱛᱟᱦᱮᱸ ᱠᱟᱱ ᱜᱮᱭᱟ, ᱥᱤᱵ ᱱᱚᱱᱫᱚᱱ ᱛᱮᱠᱚ᱾ ᱚᱱᱠᱟ ᱠᱟᱛᱮᱫ ᱱᱚᱣᱟ ᱠᱚ ᱠᱟᱨᱡᱚᱠᱨᱚᱢ ᱠᱚ ᱦᱩᱭᱮᱱ ᱜᱮᱭᱟ᱾ ᱟᱫᱚ ᱢᱟᱲᱟᱝ ᱨᱮ ᱛᱷᱟᱱᱟ ᱨᱮ ᱟᱵᱚ ᱦᱚᱸ ᱚᱞ ᱠᱟᱛᱮ ᱵᱚ ᱮᱢ ᱞᱮᱫ ᱛᱟᱦᱮᱸᱫ ᱥᱩᱥᱢᱟ ᱪᱚᱬᱮ᱾ ᱟᱫᱚ ᱩᱱᱠᱩ ᱦᱚᱸ ᱵᱮᱥ ᱞᱮᱠᱟ ᱜᱮ ᱟᱠᱚᱣᱟᱜ ᱤᱭᱟᱹ ᱦᱤᱥᱟᱹᱵ ᱫᱚ ᱱᱟᱦᱟᱜ ᱠᱚ ᱤᱭᱟᱹ ᱠᱮᱜᱼᱟ, ᱚᱱᱟ ᱠᱚᱨᱮ ᱜᱟᱭᱤᱰ ᱞᱮᱠᱟ ᱠᱚ ᱛᱟᱦᱮᱸ ᱠᱟᱱᱟ᱾ ᱟᱫᱚ ᱱᱚᱣᱟ ᱡᱟᱦᱟᱸ ᱵᱮᱨᱮᱞ ᱫᱟᱜ ᱛᱮ ᱵᱟᱯᱞᱟ ᱦᱩᱭᱱᱟ, ᱡᱟᱦᱟᱱᱟᱜ ᱚᱸᱰᱮ ᱫᱤᱠᱠᱟᱛ ᱜᱮ ᱵᱟᱭ ᱦᱩᱭ ᱞᱮᱱᱟ, ᱟᱹᱰᱤ ᱵᱮᱥ ᱛᱮ ᱯᱟᱨᱚᱢᱮᱱᱟ᱾ ᱡᱟᱶᱟᱭ ᱫᱟᱨᱟᱢ ᱫᱟᱜ, ᱦᱟᱱᱟ ᱠᱩᱞᱦᱤ ᱢᱩᱪᱟᱹᱫ ᱠᱷᱚᱡ ᱠᱩᱞᱦᱤ ᱟᱫᱮᱨ ᱠᱟᱛᱮᱫ ᱟᱨ ᱠᱩᱞᱦᱤ ᱨᱮᱜᱮ ᱵᱟᱯᱞᱟ ᱦᱩᱭᱮᱱᱟ᱾ ᱵᱟᱯᱞᱟ ᱠᱟᱛᱮ ᱚᱲᱟᱜ ᱠᱚ ᱵᱚᱞᱚ ᱦᱩᱭᱮᱱᱟ᱾ ᱟᱫᱚ ᱵᱟᱦᱨᱮ ᱨᱤᱡ ᱟᱣᱟᱡᱽ ᱪᱮᱫ ᱦᱚᱸ ᱵᱟᱠᱚ ᱮᱢ ᱞᱮᱜᱼᱟ᱾ ᱛᱚ ᱚᱱᱟ ᱨᱮᱜᱮ ᱵᱩᱡᱷᱟᱹᱣ ᱮᱱᱟ, ᱢᱟᱱᱮ ᱦᱟᱺᱰᱤ ᱫᱚ ᱥᱟᱦᱟᱭᱮᱱᱟ, ᱵᱮᱨᱮᱞ ᱫᱟᱜ ᱟᱨ ᱥᱮᱸᱜᱮᱞ ᱜᱮ ᱡᱤᱛᱠᱟᱹᱨ ᱮᱱᱟᱭ᱾ ᱡᱮ ᱵᱤᱦᱟᱨ ᱨᱮ ᱱᱚᱜᱼᱚᱭ ᱵᱮᱨᱮᱞ ᱫᱟᱜ ᱛᱮ ᱵᱟᱯᱞᱟ ᱦᱩᱭᱮᱱᱟ, ᱯᱩᱨᱟᱹ ᱟᱹᱛᱩ ᱡᱟᱠ ᱦᱚᱲ ᱱᱚᱣᱟ ᱨᱮ ᱵᱤᱨᱳᱫᱷ ᱠᱮᱜᱼᱟ ᱠᱚ᱾ ᱮᱱ ᱨᱮᱦᱚᱸ ᱱᱤᱛᱚᱜ ᱢᱟᱱᱮ ᱥᱚᱨᱠᱟᱨ ᱴᱷᱮᱱ ᱡᱩᱫᱤ ᱠᱟᱹᱡ ᱥᱩᱪᱱᱟ ᱦᱚᱸᱵᱚ ᱮᱢ ᱠᱟᱜ ᱠᱷᱟᱱ, ᱚᱱᱛᱮ ᱠᱷᱚᱱ ᱦᱚᱸ ᱜᱚᱲᱚ ᱫᱚ ᱧᱟᱢᱚᱜ ᱜᱮᱭᱟ, ᱡᱮ ᱟᱞᱮ ᱫᱚ ᱱᱟᱥᱟ ᱢᱩᱠᱛ ᱵᱮᱨᱮᱞ ᱫᱟᱜ ᱛᱮᱞᱮ ᱵᱟᱯᱞᱟᱜ ᱠᱟᱱᱟ᱾ ᱚᱱᱟ ᱢᱟ ᱟᱹᱰᱤ ᱟᱠᱚᱣᱟᱜ ᱦᱚᱸ ᱞᱮᱠᱟ ᱥᱟᱯᱳᱨᱴ ᱦᱤᱥᱟᱹᱵ ᱛᱮ ᱯᱟᱞᱮᱱ ᱵᱤᱦᱟᱨ ᱨᱮᱫᱚ ᱵᱚᱱᱫ ᱜᱮᱭᱟ ᱱᱟᱦᱟᱜ ᱱᱟᱥᱟ ᱡᱤᱱᱤᱥ ᱫᱚ᱾ ᱟᱫᱚ ᱩᱱᱠᱩ ᱚᱱᱛᱮ ᱯᱟᱦᱴᱟ ᱥᱮᱫ ᱨᱤᱡ ᱠᱷᱚᱱ ᱜᱮ ᱩᱱᱠᱩ ᱠᱚ ᱞᱟᱹᱭᱮᱫ ᱛᱟᱦᱮᱸᱫ ᱡᱮ ᱚᱱᱟ ᱡᱟᱦᱟᱸ ᱵᱟᱨᱦᱮᱴ ᱮᱨᱤᱭᱟ ᱠᱷᱚᱱ ᱥᱩᱥᱢᱟ ᱪᱚᱬᱮ ᱛᱟᱠᱚᱣᱟᱜ ᱢᱳᱲ ᱥᱮᱫ ᱛᱮᱢ ᱦᱤᱡᱩᱜᱼᱟ ᱨᱳᱰ, ᱚᱱᱟ ᱨᱳᱰ ᱥᱮᱫ ᱨᱮᱜᱮ ᱩᱱᱠᱩ ᱯᱷᱳᱨᱥ ᱠᱚᱠᱚ ᱛᱟᱦᱮᱸ ᱠᱟᱱᱟ᱾ ᱟᱨ ᱡᱟᱦᱟᱸᱭ ᱠᱚ ᱵᱚᱞᱚᱱ ᱠᱟᱱ ᱠᱷᱟᱱ ᱠᱚ ᱢᱮᱛᱟ ᱠᱚ ᱠᱟᱱᱟ, "ᱚᱠᱟ ᱯᱮ ᱪᱟᱞᱟᱜ ᱠᱟᱱᱟ?" ᱟᱫᱚ ᱠᱚ ᱞᱟᱹᱭᱮᱜᱼᱟ, ᱩᱱᱠᱩ ᱵᱟᱨᱮᱛ ᱠᱚᱜᱮ ᱢᱚᱴᱚᱨ ᱥᱟᱭᱠᱮᱞ ᱠᱚᱠᱚ ᱦᱤᱡᱩᱜ ᱠᱟᱱ ᱛᱟᱦᱮᱸ, ᱵᱟᱹᱨᱭᱟᱹᱛ ᱠᱚ᱾ ᱟᱨ ᱢᱮᱱᱟ ᱠᱚ, "ᱯᱩᱞᱤᱥ ᱪᱮᱫ ᱞᱟᱹᱜᱤᱫ ᱠᱚ ᱠᱩᱞᱤᱭᱮᱫ ᱵᱚᱱᱟ?" ᱩᱱᱠᱩ ᱠᱚ ᱨᱟᱹᱜᱤᱜ ᱠᱟᱱᱟ ᱠᱚ, ᱢᱮᱱᱟ ᱠᱚ, "ᱵᱟᱯᱞᱟ ᱚᱲᱟᱜ?" ᱟᱪᱪᱷᱟ, ᱵᱟᱯᱞᱟ ᱚᱲᱟᱜ᱾ ᱟᱫᱚ ᱢᱮᱛᱟᱣ ᱠᱟᱱᱟ ᱠᱚ, "ᱚᱠᱟ ᱯᱟᱥᱴᱟ ᱠᱷᱚᱱ ᱯᱮ ᱪᱟᱞᱟᱜ ᱠᱟᱱᱟ?" ᱟᱫᱚ ᱠᱚ ᱢᱮᱱᱟ, "ᱟᱞᱮ ᱫᱚ ᱩᱱᱤ ᱡᱟᱶᱟᱭ ᱯᱟᱥᱴᱟ ᱠᱷᱚᱱ᱾" ᱟᱪᱪᱷᱟ, ᱴᱷᱤᱠ ᱛᱮ ᱪᱟᱞᱟᱜ ᱯᱮ ᱠᱚ ᱢᱮᱛᱟᱣ ᱠᱟᱱᱟ᱾ ᱟᱫᱚ ᱠᱚ ᱢᱮᱱᱟ, ᱟᱹᱰᱤ ᱤᱭᱟᱹ ᱨᱮᱭᱟᱜ ᱠᱟᱛᱷᱟ ᱠᱟᱱᱟ ᱠᱚ ᱢᱮᱱᱟ, ᱯᱩᱞᱤᱥ ᱠᱚᱠᱚ ᱢᱮᱱᱟᱜ ᱠᱚᱣᱟ᱾ ᱟᱫᱚ ᱛᱟᱭᱚᱢ ᱛᱮᱧ ᱢᱮᱛᱟᱭ ᱠᱟᱱᱟ, ᱦᱳᱭ, ᱢᱟᱱᱮ ᱟᱵᱚᱣᱟᱜ ᱥᱮᱯᱴᱤ ᱞᱟᱹᱜᱤᱫ ᱜᱮ ᱱᱟᱦᱟᱜ ᱥᱚᱨᱠᱟᱨ ᱠᱚ ᱜᱚᱲᱚᱜ ᱠᱟᱱᱟ, ᱟᱵᱚ ᱜᱮᱵᱚ ᱞᱟᱹᱭ ᱟᱠᱟᱫ ᱠᱚᱣᱟ᱾ ᱟᱫᱚ ᱱᱚᱣᱟ ᱠᱚ ᱟᱹᱰᱤ ᱵᱮᱥ ᱦᱩᱭᱮᱱᱟ᱾ ᱟᱨ ᱤᱱᱟᱹ ᱦᱤᱞᱳᱜ ᱢᱟ ᱨᱤᱯᱳᱨᱴ ᱦᱚᱸ ᱦᱚᱞᱟ ᱠᱚ ᱵᱟᱝ ᱫᱟᱲᱮᱭᱮᱱᱟ, ᱟᱨ ᱦᱚᱞᱟ ᱜᱮ ᱟᱞᱮ ᱞᱮ ᱨᱩᱣᱟᱹᱲᱮᱱᱟ ᱧᱤᱫᱟᱹ ᱠᱷᱟᱱ, ᱚᱱᱠᱟᱛᱮ ᱴᱨᱮᱱ ᱠᱚᱛᱮ ᱨᱤᱯᱳᱨᱴ ᱨᱮᱭᱟᱜ ᱵᱟᱝ, ᱟᱨ ᱥᱩᱥᱢᱟ ᱦᱚᱸ ᱩᱱᱟᱹᱜ ᱢᱟᱱᱮ ᱤᱭᱟᱹ ᱨᱮᱭᱟᱜ, ᱤᱭᱟᱹ ᱠᱚ ᱩᱱᱟᱹᱜ ᱫᱤᱱ ᱜᱚᱴᱟ ᱧᱤᱫᱟᱹ ᱥᱤᱧ ᱡᱟᱹᱯᱤᱫ, ᱚᱱᱟᱛᱮ ᱯᱟᱞᱮᱱ ᱵᱟᱭ ᱤᱭᱟᱹ ᱫᱟᱲᱮᱭᱟᱫᱟᱭ᱾ ᱟᱫᱚ ᱚᱱᱟ ᱵᱟᱯᱞᱟ ᱠᱚ ᱪᱟᱵᱟᱭᱮᱱᱟ, ᱵᱟᱯᱞᱟ ᱠᱚ ᱪᱟᱵᱟ ᱠᱟᱛᱮ ᱧᱤᱫᱟᱹ ᱛᱮ ᱪᱟᱵᱟᱭᱮᱱᱟ᱾ ᱯᱷᱤᱨ ᱥᱮᱛᱟᱜ ᱫᱚ ᱡᱟᱦᱟᱸ ᱪᱩᱢᱟᱹᱲᱟ ᱠᱚ ᱡᱮᱛᱮᱱᱟᱜ ᱦᱩᱭᱮᱱᱟ, ᱩᱥᱠᱮ ᱵᱟᱫ ᱟᱵᱚᱣᱟᱜ ᱡᱟᱦᱟᱸ ᱱᱤᱛᱚᱜ ᱥᱟᱨᱴᱤᱯᱷᱤᱠᱮᱴ ᱵᱚ ᱮᱢᱟ ᱠᱚ ᱠᱟᱱᱟ, ᱠᱩᱲᱤ ᱟᱨ ᱠᱚᱲᱟ ᱡᱟᱵᱮ ᱞᱟᱵᱷ ᱢᱮᱨᱮᱡᱽ ᱢᱟᱹᱡᱷᱤ ᱥᱮᱫ ᱠᱷᱚᱱ, ᱥᱮᱸᱜᱮᱞ ᱯᱚᱨᱤᱵᱟᱨ ᱥᱮᱫ ᱠᱷᱚᱱ, ᱚᱱᱟ ᱠᱚ ᱮᱢ ᱵᱟᱲᱟ ᱠᱟᱛᱮ ᱟᱨ ᱡᱩᱢᱤᱫ ᱵᱟᱠᱷᱮᱬ ᱠᱚᱞᱮ ᱦᱩᱭ ᱦᱚᱪᱚ ᱠᱮᱜᱼᱟ᱾ ᱟᱨ ᱚᱱᱟ ᱯᱚᱨᱮ ᱫᱚ ᱪᱟᱵᱟ᱾ ᱟᱫᱚ ᱟᱹᱰᱤ ᱵᱮᱥ ᱜᱮ ᱦᱩᱭᱱᱟ, ᱱᱚᱣᱟ ᱠᱚᱜᱮ ᱱᱟᱦᱟᱜ ᱨᱤᱯᱳᱨᱴ ᱞᱮᱠᱟ ᱛᱮᱫᱚ᱾ ᱢᱟ ᱛᱚᱵᱮ ᱟᱨ ᱫᱚᱦᱲᱟ ᱛᱮ ᱥᱮᱸᱜᱮᱞ ᱡᱚᱦᱟᱨ᱾